ᱡᱚᱦᱟᱨ ᱜᱮ ᱥᱟᱱᱟᱢ ᱠᱚ, ᱯᱮ ᱧᱮᱞ ᱞᱮᱠᱷᱟᱱ ᱥᱚᱨᱮᱱ ᱵᱞᱚᱜ ᱚᱯᱷᱤᱥᱤᱭᱟᱞ ᱭᱩᱴᱩᱵ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ ᱞᱟᱹᱭ ᱛᱟᱵᱚᱱ ᱯᱮ ᱠᱚᱢᱮᱱᱴ ᱵᱚᱠᱥ ᱨᱮ᱾ ᱟᱨ ᱚᱱᱟ ᱛᱟᱭᱚᱢ ᱜᱮ ᱮᱠ ᱚᱱᱠᱟᱱ ᱫᱷᱟᱢᱟᱠᱟᱱ ᱡᱤᱱᱤᱥ ᱮ ᱩᱫᱩᱜ ᱯᱮ ᱠᱟᱱᱟ᱾ ᱟᱫᱚ ᱚᱱᱟ ᱞᱟᱦᱟ ᱨᱮ ᱞᱟᱹᱭ ᱛᱟᱵᱚᱱ ᱯᱮ, ᱟᱯᱮᱭᱟᱜ ᱚᱲᱟᱜ ᱨᱮ ᱞᱮᱴᱨᱤᱱ ᱠᱚ ᱢᱮᱱᱟᱜᱼᱟ ᱥᱮ ᱵᱟᱹᱱᱩᱜ ᱠᱟᱫᱟ, ᱚᱱᱟ ᱞᱟᱹᱭ ᱛᱟᱵᱚᱱ ᱯᱮ, ᱴᱷᱤᱠ ᱜᱮᱭᱟ? ᱛᱚ ᱟᱵᱚ ᱵᱚᱱ ᱵᱟᱲᱟᱭ ᱜᱮ, ᱟᱵᱚᱣᱟᱜ ᱞᱮᱴᱨᱤᱱ ᱠᱚᱨᱮ ᱢᱟ ᱚᱠᱟ ᱥᱮᱫ ᱨᱮ, ᱦᱟᱱᱮ ᱜᱟᱡᱟᱲ ᱥᱮᱫ ᱨᱮ᱾ ᱟᱵᱚ ᱦᱚᱲᱟᱜ ᱱᱤᱭᱚᱢ ᱢᱟ ᱚᱱᱟ ᱠᱟᱱ ᱜᱮᱭᱟ᱾ ᱟᱫᱚ ᱟᱵᱚ ᱦᱚᱲ ᱢᱟ ᱵᱟᱛᱷᱨᱩᱢ, ᱪᱮᱫ ᱠᱚ ᱢᱮᱛᱟᱜᱼᱟ, ᱦᱟᱹᱴ ᱛᱮᱨᱤ, ᱞᱮᱴᱨᱤᱱ ᱨᱩᱢ ᱢᱟ ᱵᱟᱝ ᱞᱟᱜᱟᱣ ᱵᱚᱱ᱾ ᱞᱮᱴᱨᱤᱱ ᱨᱩᱢ ᱛᱟᱦᱮᱱ ᱨᱮᱦᱚᱸ ᱦᱟᱸᱜ ᱠᱷᱟᱱ ᱜᱟᱡᱟᱲ ᱥᱮᱫ ᱵᱚᱱ ᱪᱟᱞᱟᱜᱼᱟ, ᱚᱱᱛᱮ ᱟᱹᱰᱤ ᱯᱷᱨᱤ ᱟᱹᱭᱠᱟᱹᱜᱼᱟ᱾ ᱚᱱᱛᱮ ᱫᱩᱲᱩᱵ ᱠᱟᱛᱮ ᱦᱟᱣᱟ ᱡᱚᱢ ᱟᱹᱰᱤ ᱢᱚᱥᱛ ᱟᱹᱭᱠᱟᱹᱜᱼᱟ᱾ ᱛᱚ ᱛᱤᱦᱤᱧ ᱟᱯᱮ ᱱᱚᱝᱠᱟᱱ ᱞᱮᱴᱨᱤᱱ ᱤᱧ ᱩᱫᱩᱜ ᱯᱮ ᱠᱟᱱᱟ, ᱪᱮᱫ ᱠᱚ ᱢᱮᱛᱟᱜᱼᱟ, ᱟᱯᱮ ᱧᱮᱞ ᱛᱮᱯᱮ ᱞᱩᱸᱰᱩ ᱞᱩᱸᱰᱩ ᱯᱮ ᱵᱮᱸᱜᱮᱫ ᱩᱛᱟᱹᱨᱟ, ᱮᱠᱮᱵᱟᱨᱮ ᱞᱩᱸᱰᱩ ᱞᱩᱸᱰᱩ᱾ ᱛᱚ ᱚᱱᱟ ᱞᱮᱴᱨᱤᱱ ᱧᱮᱞ ᱵᱟᱠᱷᱨᱟ ᱛᱮ ᱫᱮᱞᱟ ᱤᱧ ᱥᱟᱶᱛᱮ ᱛᱟᱦᱮᱱ ᱯᱮ ᱟᱨ ᱢᱩᱪᱟᱹᱫ ᱫᱷᱟᱹᱵᱤᱡ, ᱟᱨᱤᱧ ᱩᱫᱩᱜ ᱯᱮ ᱪᱮᱫ ᱞᱮᱠᱟᱱ ᱞᱮᱴᱨᱤᱱ ᱠᱟᱱᱟ ᱵᱷᱟᱹᱭ᱾ ᱟᱯᱮ ᱵᱟᱝ ᱫᱚ ᱫᱩᱲᱩᱵ ᱠᱟᱛᱮ ᱯᱮ ᱤᱡ, ᱵᱟᱝ ᱫᱚ ᱛᱤᱸᱜᱩ ᱠᱟᱛᱮ ᱯᱮ ᱤᱡ, ᱡᱚᱛᱚ ᱞᱮᱠᱟᱱᱟᱜ ᱢᱮᱱᱟᱜ ᱠᱟᱫᱟ᱾ ᱚᱠᱟ ᱞᱮᱠᱟ ᱯᱮ ᱢᱚᱱᱮᱭᱮᱫᱟ? ᱛᱚ ᱫᱮᱞᱟ ᱤᱧ ᱯᱟᱸᱡᱟᱧ ᱯᱮ, ᱤᱧ ᱟᱯᱮ ᱩᱫᱩᱜ ᱯᱮ ᱠᱟᱱᱟ ᱪᱮᱫ ᱞᱮᱠᱟᱱ ᱞᱮᱴᱨᱤᱱ ᱨᱮ ᱟᱞᱮ ᱞᱮ ᱤᱡ ᱵᱟᱲᱟᱭᱮᱫᱟ ᱱᱮᱛᱟᱨ᱾ ᱟᱫᱚ ᱚᱱᱛᱮ ᱪᱟᱞᱟᱜ ᱞᱟᱦᱟᱨᱮ ᱚᱠᱚᱭ ᱠᱚ ᱡᱩᱫᱤ ᱤᱧᱟᱹᱜ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱡ ᱥᱮ ᱱᱟᱣᱟ ᱜᱮ ᱚᱠᱚᱭ ᱠᱚ ᱚᱰᱤᱭᱮᱱᱥ ᱢᱮᱱᱟᱜ ᱯᱮ ᱠᱷᱟᱡ, ᱩᱥᱟᱹᱨᱟ ᱛᱮ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ ᱟᱨ ᱥᱩᱨ ᱨᱮ ᱢᱮᱱᱟᱜ ᱜᱷᱟᱱᱴᱤ ᱵᱟᱴᱚᱱ ᱚᱱᱟ ᱦᱚᱸ ᱚᱛᱟ ᱛᱚᱨᱟᱭ ᱯᱮ᱾ ᱫᱮᱞᱟ ᱛᱚᱵᱮ ᱱᱤᱛᱚᱜ ᱫᱚᱵᱚᱱ ᱧᱮᱞ ᱟᱹᱜᱩ ᱠᱟᱜ ᱞᱮᱜᱮ ᱪᱮᱫ ᱞᱮᱠᱟᱱ ᱞᱮᱴᱨᱤᱱ ᱟᱞᱮ ᱞᱮ ᱤᱡ ᱵᱟᱲᱟᱭᱮᱫᱟ᱾ ᱫᱮᱞᱟ ᱛᱚᱵᱮ ᱱᱚᱜᱼᱚᱭ ᱱᱤᱭᱟᱹ ᱚᱲᱟᱜ ᱠᱟᱱᱟ ᱦᱟᱹᱭ, ᱱᱚᱜᱼᱚᱭ᱾ ᱟᱫᱚ ᱫᱮᱞᱟ ᱚᱸᱰᱮ ᱵᱚᱱ ᱵᱚᱞᱚ ᱞᱮᱱ ᱜᱮ, ᱪᱮᱫ ᱞᱮᱠᱟ ᱢᱮᱱᱟᱜ ᱠᱟᱜ ᱵᱷᱤᱛᱨᱤ ᱚᱱᱟ ᱵᱚᱱ ᱧᱮᱞᱟ᱾ ᱳᱭ ᱵᱟᱯ ᱨᱮ, ᱟᱹᱰᱤ ᱡᱩᱫᱟᱹ ᱢᱮᱱᱟᱜ ᱠᱟᱫᱟ ᱭᱟ᱾ ᱟᱫᱚ ᱵᱷᱩᱜᱟᱹᱜ ᱫᱚ ᱚᱠᱟ ᱥᱮᱫ ᱨᱮ ᱵᱟᱝ ᱢᱮᱱᱟᱜ ᱠᱟᱱ, ᱵᱷᱩᱜᱟᱹᱜ ᱵᱟᱝ ᱧᱮᱞ ᱧᱟᱢᱚᱜ ᱠᱟᱱ᱾ ᱞᱟᱥ ᱵᱚᱱ ᱧᱮᱞ ᱠᱟᱜ ᱞᱮᱜᱮ ᱵᱷᱩᱜᱟᱹᱜ ᱫᱚ ᱚᱠᱟ ᱥᱮᱫ ᱨᱮ, ᱚᱠᱟ ᱥᱮᱫ ᱨᱮ ᱵᱟᱝ ᱠᱚ ᱤᱡᱮᱭᱟ᱾ ᱧᱮᱞ ᱦᱚᱸ ᱵᱟᱹᱧ ᱧᱮᱞ ᱧᱟᱢᱮᱫ ᱠᱟᱱ᱾ ᱟᱫᱚ ᱚᱠᱟ ᱞᱮᱠᱟ ᱯᱮ ᱢᱚᱱᱮᱭᱮᱫᱟ ᱟᱯᱮ ᱫᱚ? ᱚᱠᱟ ᱥᱮᱫ ᱨᱮᱠᱚ ᱤᱡ ᱵᱟᱲᱟᱭᱟ ᱵᱚᱞᱮ, ᱢᱟᱥᱮ ᱞᱟᱹᱭ ᱯᱮ᱾ ᱱᱤᱭᱟᱹ ᱜᱚᱴᱟ ᱜᱮᱭᱟ ᱤᱭᱟᱹ ᱜᱮ᱾ ᱜᱚᱴᱟ ᱜᱮ ᱮᱥᱮᱫ ᱜᱮ ᱧᱮᱞᱚᱜ ᱠᱟᱱ, ᱦᱟᱱᱟ ᱱᱟᱰᱮ ᱵᱷᱩᱜᱟᱹᱜ ᱧᱮᱞᱚᱜ ᱠᱟᱱᱟ, ᱚᱱᱟ ᱢᱟ ᱰᱮᱡ ᱰᱮᱡ ᱜᱮ ᱧᱮᱞᱚᱜ ᱠᱟᱱᱟ᱾ ᱟᱫᱚ ᱤᱡ ᱫᱚ ᱚᱠᱟ ᱥᱮᱫ ᱨᱮᱠᱚ ᱤᱡ ᱵᱟᱲᱟᱭᱮᱫᱟ? ᱜᱟᱛᱮ ᱠᱚ, ᱟᱯᱮ ᱯᱮ ᱧᱮᱞ ᱠᱮᱫᱟ ᱡᱮ ᱪᱮᱫ ᱞᱮᱠᱟ ᱚᱠᱟ ᱨᱮᱠᱚ ᱤᱡ ᱵᱟᱲᱟᱭᱮᱫᱟ? ᱧᱮᱞ ᱢᱮ ᱱᱚᱜᱼᱚᱭ, ᱟᱵᱚ ᱧᱮᱞ ᱢᱮ ᱱᱚᱜᱼᱚᱭ, ᱪᱮᱫ ᱚᱠᱟ ᱨᱮᱠᱚ ᱤᱡᱟ? ᱟᱵᱚ ᱦᱚᱲ ᱡᱩᱫᱤ ᱱᱚᱝᱠᱟ ᱡᱟᱭᱜᱟ ᱨᱮᱠᱚ ᱦᱮᱡ ᱞᱮᱱᱠᱷᱟᱱ ᱫᱚ ᱪᱮᱫ ᱞᱮᱠᱟ ᱤᱡᱟ? ᱤᱡ ᱦᱚᱸ ᱵᱟᱝ ᱛᱩᱫᱩᱜ ᱛᱟᱭᱟ ᱥᱚᱡᱟᱭ ᱛᱮ᱾ ᱪᱮᱫ ᱯᱮ ᱢᱮᱱᱫᱟ? ᱟᱫᱚ ᱟᱯᱮᱧ ᱩᱫᱩᱜ ᱯᱮ ᱠᱟᱱᱟ ᱪᱮᱫ ᱞᱮᱠᱟ ᱠᱚ ᱤᱡᱟ, ᱦᱳᱭ᱾ ᱟᱫᱚ ᱱᱚᱜᱼᱚᱭ ᱟᱯᱮ ᱯᱮ ᱧᱮᱞ ᱞᱮᱠᱷᱟᱱ ᱱᱚᱜᱼᱚᱭ ᱱᱤᱭᱟᱹ ᱫᱚ ᱚᱴᱟᱜ ᱦᱩᱭᱩᱜᱼᱟ, ᱚᱴᱟᱜ᱾ ᱟᱫᱚ ᱫᱮᱞᱟ ᱟᱵᱚ ᱵᱚᱱ ᱚᱴᱟᱜ ᱠᱟᱜ ᱞᱮᱜᱮ, ᱦᱳᱭ᱾ ᱳ ᱵᱟᱯ ᱨᱮ, ᱦᱟᱱᱮ ᱭᱟ, ᱪᱮᱫ ᱞᱮᱠᱟ ᱧᱮᱞᱚᱜ ᱠᱟᱱ? ᱟᱫᱚ ᱚᱱᱟᱛᱮ ᱱᱤᱭᱟᱹ ᱦᱚᱸ ᱚᱴᱟᱜ ᱠᱟᱜ ᱞᱮᱜᱮ, ᱪᱮᱫ ᱞᱮᱠᱟ ᱧᱮᱞᱚᱜ ᱠᱟᱱ? ᱟᱹᱰᱤ ᱜᱳ᱾ ᱪᱮᱫ ᱞᱮᱠᱟ ᱧᱮᱞᱚᱜ ᱠᱟᱱᱟ ᱭᱟ? ᱚᱸᱰᱮ ᱠᱚ ᱤᱡᱟ᱾ ᱢᱟᱥᱮ ᱦᱩᱫᱤᱥ ᱢᱮ, ᱪᱮᱫ ᱞᱮᱠᱟ ᱚᱸᱰᱮ ᱫᱚ ᱤᱡ ᱠᱮᱭᱟ ᱚᱱᱟ ᱤᱭᱟᱹ ᱨᱮᱫᱚ, ᱤᱱᱟᱹᱜ ᱞᱟᱹᱴᱩ ᱵᱷᱩᱜᱟᱹᱜ ᱨᱮᱫᱚ? ᱟᱫᱚ ᱧᱮᱞ ᱢᱮ, ᱤᱱᱟᱹᱜ ᱞᱟᱹᱴᱩ ᱵᱷᱩᱜᱟᱹᱜ ᱧᱮᱞᱚᱜ ᱠᱟᱱᱟ, ᱪᱮᱫ ᱞᱮᱠᱟ ᱚᱸᱰᱮ ᱫᱚᱢ ᱤᱡᱟ ᱵᱚᱞᱮ? ᱤᱧ ᱫᱚ ᱟᱥᱚᱨᱚᱛ ᱜᱤᱧ ᱵᱩᱡᱷᱟᱹᱣ ᱫᱟ, ᱟᱯᱮ ᱜᱮ ᱞᱟᱹᱭ ᱛᱟᱵᱚᱱ ᱯᱮᱥᱮ, ᱪᱮᱫ ᱞᱮᱠᱟ ᱚᱸᱰᱮ ᱵᱚᱱ ᱤᱡ ᱠᱮᱭᱟ? ᱥᱚᱨᱵᱚᱱᱟᱥ᱾ ᱟᱫᱚ ᱤᱧ ᱟᱯᱮᱧ ᱞᱟᱹᱭ ᱯᱮᱭᱟ, ᱤᱧ ᱯᱨᱚᱛᱷᱚᱢ ᱦᱮᱡ ᱦᱤᱞᱳᱜ ᱢᱤᱫ ᱧᱤᱫᱟᱹ ᱯᱮ ᱫᱤᱱ, ᱥᱚᱨᱤ, ᱪᱮᱫ ᱠᱚ ᱢᱮᱛᱟᱜᱼᱟ, ᱯᱮ ᱫᱷᱚᱢᱮ ᱩᱰᱩᱝ ᱞᱮᱱᱟ ᱤᱡ ᱵᱟᱠᱷᱨᱟ ᱛᱮ᱾ ᱤᱧ ᱱᱟᱣᱟ ᱜᱤᱧ ᱧᱮᱞ ᱠᱮᱫᱟ, ᱯᱮᱥᱮ ᱚᱸᱰᱮ ᱤᱡ ᱞᱟᱜᱟ ᱠᱟᱛᱮ ᱪᱮᱫ ᱞᱮᱠᱟ ᱤᱡ᱾ ᱟᱫᱚ ᱫᱮᱞᱟ ᱟᱯᱮᱧ ᱩᱫᱩᱜ ᱯᱮᱭᱟ ᱪᱮᱫ ᱞᱮᱠᱟ ᱥᱤᱥᱴᱮᱢ ᱠᱚ ᱤᱡᱟ ᱚᱸᱰᱮ ᱫᱚ᱾ ᱟᱫᱚ ᱱᱚᱜᱼᱚᱭ ᱯᱨᱚᱛᱷᱚᱢ ᱱᱤᱭᱟᱹ ᱫᱚ ᱵᱚᱞᱮ ᱤᱧᱟᱹᱜ ᱵᱟᱲᱟᱭ ᱞᱮᱠᱟᱛᱮ, ᱦᱚᱲᱟᱜ ᱵᱟᱲᱟᱭ ᱛᱮᱫᱚ ᱵᱟᱝ, ᱤᱧ ᱫᱚ ᱚᱠᱚᱭ ᱦᱚᱸ ᱵᱟᱠᱚ ᱞᱟᱹᱭ ᱠᱮᱫᱟ, ᱤᱧᱟᱹᱜ ᱵᱟᱲᱟᱭ ᱞᱮᱠᱟᱛᱮ ᱱᱚᱜᱼᱚ ᱱᱤᱭᱟᱹ ᱫᱚ ᱱᱚᱜᱼᱚ ᱱᱚᱝᱠᱟ ᱠᱚ ᱤᱭᱟᱹᱭᱟ ᱵᱚᱞᱮ, ᱟᱨ ᱪᱮᱫ ᱠᱚ ᱢᱮᱛᱟᱜᱼᱟ, ᱟᱨ ᱱᱚᱜᱼᱚ ᱱᱚᱝᱠᱟ ᱠᱚ ᱫᱩᱲᱩᱵᱼᱟ ᱵᱚᱞᱮ, ᱱᱚᱜᱼᱚ ᱱᱚᱝᱠᱟ ᱠᱚ ᱫᱩᱲᱩᱵᱼᱟ᱾ ᱟᱫᱚ ᱛᱷᱚᱲᱟ ᱟᱨᱟᱢ ᱛᱮ ᱵᱚᱞᱮ ᱠᱚ ᱫᱩᱲᱩᱵᱼᱟ᱾ ᱟᱨ ᱵᱮᱜᱚᱨ ᱤᱭᱟᱹ ᱛᱮ ᱵᱚᱞᱮ, ᱱᱤᱭᱟᱹ ᱫᱚ ᱟᱨᱟᱢ ᱛᱮ ᱚᱱᱠᱟ ᱫᱩᱲᱩᱵ ᱠᱚᱜ ᱢᱮ ᱟᱨ ᱵᱚᱞᱮ ᱤᱡ ᱢᱮ ᱵᱚᱞᱮ᱾ ᱚᱱᱮ ᱚᱱᱠᱟ ᱱᱤᱭᱚᱢ ᱠᱟᱱᱟ ᱱᱤᱭᱟᱹ ᱫᱚ᱾ ᱟᱨ ᱱᱤᱭᱟᱹ ᱟᱢ ᱵᱟᱝ ᱛᱩᱫ ᱠᱟᱜ ᱠᱷᱟᱱ ᱠᱩᱛᱷᱟᱹ ᱠᱩᱛᱷᱟᱹ ᱛᱮ ᱤᱡ ᱢᱮ, ᱚᱱᱠᱟ ᱫᱚ ᱵᱟᱝ ᱠᱟᱱᱟ᱾ ᱟᱨᱟᱢ, ᱟᱨᱟᱢ, ᱟᱨᱟᱢ ᱛᱮ ᱤᱡ ᱢᱮ᱾ ᱢᱟᱱᱮ ᱵᱟᱯᱮ ᱵᱟᱲᱟᱭᱟ, ᱯᱟᱛᱞᱟ ᱯᱟᱛᱞᱟ, ᱯᱟᱛᱞᱟ ᱠᱚ ᱩᱱᱠᱩ ᱫᱚ ᱛᱷᱚᱲᱮ ᱱᱟᱠᱚ ᱤᱭᱟᱹ ᱪᱩᱪᱩᱢ ᱠᱟᱛᱮ ᱠᱚ ᱫᱩᱲᱩᱵ ᱫᱟᱲᱮᱭᱟᱜᱼᱟ, ᱩᱱᱠᱩ ᱫᱩᱲᱩᱵ ᱞᱮᱱᱠᱷᱟᱱ ᱩᱞᱴᱟᱹ ᱠᱚ, ᱚᱱᱠᱟ ᱠᱚ ᱩᱞᱴᱟᱹ, ᱚᱱᱟ ᱠᱚ ᱩᱞᱴᱟᱹ᱾ ᱵᱤᱥᱟᱞ ᱩᱱᱠᱩ ᱞᱟᱹᱜᱤᱫ ᱠᱟᱱᱟ ᱱᱤᱭᱟᱹ ᱠᱚ ᱡᱤᱱᱤᱥ ᱫᱚ ᱮᱠᱫᱚᱢ ᱟᱨᱟᱢ ᱛᱮᱠᱚ ᱫᱩᱲᱩᱵᱼᱟ᱾ ᱟᱫᱚ ᱚᱱᱟᱛᱮ ᱟᱯᱮ ᱟᱨ ᱢᱤᱫᱴᱮᱡ ᱡᱤᱱᱤᱥ ᱤᱧ ᱩᱫᱩᱜ ᱯᱮᱭᱟ, ᱴᱷᱤᱠ ᱜᱮᱭᱟ? ᱟᱯᱮ ᱦᱚᱸᱜᱼᱚᱭ ᱯᱮ ᱧᱮᱞ ᱞᱮᱠᱷᱟᱱ ᱦᱚᱸᱜᱼᱚᱭ ᱱᱤᱭᱟᱹ ᱠᱟᱜᱚᱡᱽ ᱫᱚᱠᱚ ᱪᱤᱠᱟᱹᱭᱟ, ᱵᱟᱲᱟᱭ ᱜᱮᱭᱟ ᱯᱮ ᱥᱮ ᱵᱟᱯᱮ ᱵᱟᱲᱟᱭᱟ? ᱛᱚ ᱵᱟᱯᱮ ᱵᱟᱲᱟᱭ ᱠᱷᱟᱱ ᱱᱤᱭᱟᱹ ᱫᱚ ᱟᱯᱮᱧ ᱞᱟᱹᱭ ᱯᱮᱭᱟ, ᱱᱤᱭᱟᱹ ᱠᱟᱜᱚᱡᱽ ᱫᱚᱠᱚ ᱪᱤᱠᱟᱹᱭᱟ᱾ ᱤ ᱠᱟᱛᱮ ᱵᱟᱝ, ᱱᱤᱭᱟᱹ ᱛᱮᱫᱚ ᱠᱚ ᱡᱚᱫᱚᱜᱼᱟ ᱭᱟ, ᱡᱚᱫᱚᱜ ᱟᱠᱚ, ᱵᱟᱯᱮ ᱵᱟᱲᱟᱭᱟ? ᱱᱚᱜᱼᱚᱭ ᱠᱟᱜᱚᱡᱽ ᱠᱚ ᱱᱤᱛᱚᱜ ᱫᱚ ᱪᱟᱵᱟᱣ ᱠᱟᱱᱟ, ᱦᱳᱭ᱾ ᱱᱤᱭᱟᱹ ᱛᱮᱫᱚ ᱠᱚ ᱡᱚᱫ ᱡᱚᱫ ᱛᱮ ᱱᱤᱭᱟᱹ ᱫᱚᱠᱚ ᱪᱟᱵᱟᱣ ᱠᱟᱫᱟ ᱢᱟᱱᱮ᱾ ᱟᱨ ᱱᱚᱜᱼᱚᱭ ᱱᱤᱭᱟᱹ ᱛᱮᱫᱚ ᱠᱚ ᱡᱚᱫᱚᱜᱼᱟ, ᱡᱚᱫᱚᱜ᱾ ᱯᱮ ᱵᱩᱡᱷᱟᱹᱣ ᱠᱮᱫᱟ ᱯᱮ? ᱟᱫᱚ ᱯᱮ ᱡᱚᱫ ᱢᱟᱱᱮ ᱫᱚ ᱚᱱᱠᱟ, ᱦᱳᱭ, ᱞᱟᱦᱟ ᱨᱮᱫᱚ ᱠᱚ ᱟᱹᱨᱩᱵᱚᱜᱼᱟ ᱭᱟ, ᱟᱹᱨᱩᱵ ᱠᱟᱛᱮ ᱛᱤ ᱨᱮ ᱫᱟᱜ ᱵᱟᱝ ᱛᱟᱦᱮᱱᱟ, ᱦᱳᱭ, ᱚᱱᱟ ᱫᱟᱜ ᱤᱭᱟᱹ, ᱢᱟᱱᱮ ᱤᱭᱟᱹ ᱞᱟᱹᱜᱤᱫ ᱚᱠᱟ ᱠᱚᱨᱮ ᱛᱤ ᱨᱮ ᱚᱱᱠᱟ ᱡᱟᱸᱜᱟ ᱠᱚᱨᱮ ᱫᱚ ᱚᱱᱠᱟ ᱫᱚ ᱟᱹᱰᱤ ᱫᱚ ᱛᱷᱚᱲᱮ ᱱᱟ ᱦᱩᱭᱩᱜᱼᱟ ᱥᱮ ᱵᱚᱞᱮ᱾ ᱟᱫᱚ ᱦᱚᱸᱜᱼᱚ ᱱᱤᱭᱟᱹ ᱠᱚ ᱤᱭᱟᱹᱭᱟᱠᱚ, ᱱᱤᱭᱟᱹ ᱠᱚ ᱚᱲᱮᱡᱟᱠᱚ ᱟᱨ ᱠᱚ ᱛᱤ ᱨᱮᱠᱚ ᱡᱚᱫᱚᱜᱼᱟ ᱟᱨ ᱰᱟᱥᱴᱵᱤᱱ ᱨᱮ ᱱᱤᱭᱟᱹ ᱚᱱᱟ ᱠᱚ ᱜᱤᱰᱤ ᱠᱟᱜᱼᱟ᱾ ᱛᱚ ᱵᱩᱡᱷᱟᱹᱣ ᱠᱮᱫᱟ ᱯᱮ ᱪᱮᱫ ᱞᱮᱠᱟ ᱯᱮ ᱤᱡᱟᱠᱚ ᱢᱮᱱᱛᱮ? ᱛᱚ ᱤᱧ ᱱᱤᱛ ᱤᱧ ᱵᱮᱨᱮᱫ ᱮᱱᱟ᱾ ᱟᱯᱮ ᱱᱚᱝᱠᱟᱱ ᱡᱟᱭᱜᱟ ᱨᱮᱯᱮ ᱦᱮᱡ ᱞᱮᱱᱠᱷᱟᱱ ᱟᱯᱮ ᱚᱱᱠᱟ ᱯᱮ ᱤᱡ ᱫᱟᱲᱮ ᱠᱮᱭᱟ ᱥᱮ, ᱤᱡ ᱫᱟᱲᱮ ᱠᱮᱭᱟ ᱯᱮ ᱥᱮ ᱵᱟᱯᱮ ᱤᱡ ᱫᱟᱲᱮ ᱠᱮᱭᱟ? ᱟᱨ ᱟᱵᱚ ᱦᱚᱲ ᱢᱟ ᱵᱟᱲᱟᱭ ᱜᱮᱭᱟ ᱵᱚᱱ, ᱟᱵᱚ ᱦᱚᱲ ᱢᱟ ᱪᱮᱫ ᱠᱷᱟᱹᱞᱤ ᱜᱟᱡᱟᱲ ᱟᱨ ᱜᱟᱡᱟᱲ ᱠᱚ ᱠᱩᱥᱤᱭᱟᱜᱼᱟ᱾ ᱛᱚᱵᱮ ᱛᱤᱱ ᱥᱟᱞᱟᱥ ᱨᱮ ᱱᱚᱝᱠᱟᱱ ᱚᱠᱛᱮ ᱨᱮ ᱱᱚᱝᱠᱟᱱ ᱡᱟᱭᱜᱟᱭ ᱦᱮᱡ ᱯᱟᱲᱟᱣ ᱞᱮᱱᱠᱷᱟᱱ, ᱱᱚᱜᱼᱚ ᱱᱚᱝᱠᱟᱱᱟᱜ ᱯᱟᱲᱟᱣ ᱞᱮᱱᱠᱷᱟᱱ ᱩᱱᱤᱭᱟᱜ ᱚᱵᱚᱥᱛᱷᱟ ᱪᱮᱫ ᱞᱮᱠᱟ ᱦᱩᱭᱩᱜ ᱛᱟᱭᱟ, ᱟᱯᱮ ᱯᱮ ᱵᱟᱲᱟᱭ ᱫᱟᱲᱮ ᱜᱮᱭᱟ ᱯᱟᱥᱮᱡ᱾ ᱛᱚ ᱵᱚᱭᱦᱟ ᱢᱤᱥᱨᱟ ᱠᱚ, ᱪᱮᱫ ᱞᱮᱠᱟ ᱯᱮ ᱟᱹᱭᱠᱟᱹᱣ ᱠᱮᱫᱟ ᱤᱧᱟᱹᱜ ᱵᱷᱤᱰᱤᱭᱳ ᱨᱮ? ᱡᱩᱫᱤ ᱢᱚᱡᱟ ᱯᱮ ᱟᱹᱭᱠᱟᱹᱣ ᱠᱮᱫ ᱠᱷᱟᱱ ᱛᱷᱚᱲᱟ ᱠᱚᱢᱮᱱᱴ ᱨᱮ ᱞᱟᱹᱭ ᱛᱟᱵᱚᱱ ᱯᱮ, ᱟᱨ ᱞᱟᱭᱤᱠ ᱫᱚ ᱡᱳᱨ ᱮᱢ ᱛᱟᱵᱚᱱ ᱯᱮ, ᱪᱮᱫᱟᱜ ᱡᱮ ᱟᱯᱮ ᱞᱟᱭᱤᱠ ᱯᱮ ᱮᱢ ᱞᱮᱠᱷᱟᱱ ᱤᱧ ᱦᱚᱸ ᱟᱹᱰᱤ ᱢᱚᱡᱽ ᱛᱤᱧ ᱟᱹᱭᱠᱟᱹᱣᱟ᱾ ᱟᱨ ᱪᱮᱫ ᱠᱚ ᱢᱮᱛᱟᱜᱼᱟ, ᱟᱨ ᱚᱱᱠᱟ ᱢᱚᱡᱽ ᱢᱚᱡᱽ ᱟᱯᱮ ᱞᱟᱹᱜᱤᱫ ᱵᱷᱤᱰᱤᱭᱳ ᱟᱹᱜᱩ ᱞᱟᱹᱜᱤᱫ ᱠᱩᱨᱩᱢᱩᱴᱩᱭᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱞᱟᱹᱜᱤᱫ, ᱟᱨ ᱫᱚᱥᱟᱨ ᱵᱷᱤᱰᱤᱭᱳ ᱨᱮ ᱵᱚᱱ ᱧᱟᱯᱟᱢ ᱠᱟᱱᱟ᱾ ᱡᱟᱭ ᱦᱤᱱᱫ᱾